ᱟᱭᱳ ᱫᱚ ᱠᱩᱱᱤ ᱪᱚᱯᱮᱭᱟᱨ, ᱟᱭᱳ ᱫᱚᱭ ᱢᱤᱫᱴᱤᱡ ᱜᱮᱭᱟ, ᱢᱮᱱᱠᱷᱟᱱ ᱵᱟᱵᱟ ᱫᱚᱠᱤᱱ ᱵᱟᱨᱭᱟᱜᱼᱟ᱾ 1 ᱱᱚᱢᱵᱚᱨ ᱵᱟᱵᱟ ᱫᱚ ᱦᱩᱭᱩᱜ ᱠᱟᱱᱟ ᱯᱟᱨᱟᱱ ᱪᱚᱯᱮᱭᱟᱨ, 2 ᱱᱚᱢᱵᱚᱨ ᱵᱟᱵᱟ ᱫᱚ ᱦᱩᱭᱩᱜ ᱠᱟᱱᱟ ᱵᱷᱟᱲᱚ ᱠᱚᱲᱯᱮ᱾ ᱠᱤᱱᱛᱩ ᱱᱤᱱᱟᱹᱜ ᱨᱮ ᱵᱩᱡᱷᱟᱹᱣ ᱯᱮ ᱪᱮᱫ ᱞᱮᱠᱟᱱᱟ ᱠᱤᱱ ᱮᱸᱜᱟ ᱦᱚᱯᱚᱱ, ᱪᱮᱫ ᱞᱮᱠᱟᱱᱟ ᱠᱤᱱ᱾ ᱠᱤᱱᱛᱩ ᱵᱩᱡᱷᱟᱹᱣ ᱯᱮ, ᱢᱟᱱᱮ ᱫᱤᱥᱚᱢ ᱦᱚᱲ ᱱᱤᱱᱟᱹᱜ ᱨᱮ ᱴᱷᱤᱠᱟᱹᱭ ᱯᱮ ᱪᱮᱫ ᱞᱮᱠᱟᱱᱟ ᱟᱡ ᱟᱭᱳ, ᱟᱡ ᱪᱮᱫ ᱞᱮᱠᱟᱱᱟᱭ ᱠᱩᱱᱩ ᱪᱚᱯᱮᱭᱟᱨ ᱨᱮ, ᱪᱮᱫ ᱞᱮᱠᱟᱱᱟ ᱠᱩᱱᱤ ᱪᱚᱯᱮᱭᱟᱨ ᱨᱮ, ᱪᱮᱫ ᱞᱮᱠᱟ ᱱᱤᱡᱮᱨ ᱵᱟᱵᱟ ᱫᱚᱠᱤᱱ ᱞᱟᱜᱟ ᱠᱮᱫᱮᱭᱟ ᱵᱷᱟᱲᱚ ᱠᱚᱲᱯᱮ ᱟᱨ ᱠᱩᱱᱩ ᱠᱤᱱ ᱞᱟᱜᱟ ᱠᱮᱫᱮᱭᱟ, ᱠᱩᱱᱤ ᱥᱟᱶ ᱠᱤᱱ ᱞᱟᱜᱟ ᱟᱠᱟᱫᱮᱭᱟ᱾ ᱛᱚ ᱢᱤᱫᱴᱤᱡ ᱜᱮᱭᱟ, ᱟᱭᱳ ᱫᱚᱭ ᱢᱤᱫᱴᱤᱡ ᱜᱮᱭᱟ, ᱵᱟᱵᱟ ᱫᱚᱠᱤᱱ ᱵᱟᱨᱭᱟ᱾ ᱤᱱᱟᱹᱜ ᱨᱮ ᱫᱤᱥᱚᱢ ᱦᱚᱲ ᱴᱷᱤᱠᱟᱹᱭ ᱯᱮ ᱢᱟ, ᱟᱡ ᱟᱭᱳ ᱪᱮᱫ ᱞᱮᱠᱟᱱᱟ, ᱠᱩᱱᱩᱭ ᱪᱮᱫ ᱞᱮᱠᱟᱱᱟ, ᱤᱱᱟᱹᱜ ᱨᱮ ᱵᱩᱡᱷᱟᱹᱣ ᱯᱮ᱾ ᱢᱟᱱᱮ ᱴᱟᱠᱟ ᱞᱳᱵᱷ ᱛᱮ, ᱢᱟᱱᱮ ᱱᱤᱡᱮᱨ ᱵᱟᱵᱟ ᱫᱚᱠᱚ ᱞᱟᱜᱟ ᱟᱠᱟᱫᱮ, ᱱᱤᱛᱚᱜ ᱫᱚ ᱠᱚᱲᱯᱮ ᱵᱷᱟᱲᱚ ᱢᱮᱱᱟᱭᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱣ ᱫᱤᱱ ᱞᱮᱠᱟᱜᱮ ᱛᱮᱦᱮᱧ ᱦᱚᱸ ᱢᱤᱫ ᱱᱚᱝᱠᱟᱱᱟᱜ ᱪᱤᱛᱟᱹᱨ ᱟᱹᱜᱩ ᱠᱟᱛᱮ ᱟᱯᱮ ᱠᱚ ᱥᱟᱢᱟᱝ ᱛᱮᱞᱮ ᱦᱮᱡ ᱮᱱᱟ, ᱡᱟᱦᱟᱸ ᱨᱮᱵᱚᱱ ᱧᱮᱞ ᱫᱟᱲᱮᱭᱟᱜ ᱠᱟᱱᱟ ᱱᱚᱰᱮ ᱟᱭᱳ ᱦᱚᱲ ᱛᱟᱹᱠᱤᱱ ᱵᱚᱱ ᱧᱟᱢ ᱟᱠᱟᱫ ᱠᱤᱱᱟ᱾ ᱢᱮᱱᱫᱚ ᱛᱮᱦᱮᱧ ᱪᱮᱫ ᱠᱟᱱᱟ ᱟᱱᱟᱴ, ᱪᱮᱫ ᱞᱮᱠᱟᱱᱟᱜ ᱛᱮᱦᱮᱧ ᱠᱟᱛᱷᱟ ᱠᱷᱚᱱ ᱵᱟᱰᱟᱭ ᱧᱟᱢᱚᱜ ᱠᱟᱱ ᱛᱟᱦᱮᱸᱱ, ᱡᱟᱦᱟᱸ 12 ᱵᱚᱨᱥᱚ ᱦᱩᱭᱩᱜ ᱠᱟᱱᱟ ᱱᱩᱠᱤᱱᱟᱜ ᱢᱤᱫᱴᱟᱝ ᱫᱩᱞᱟᱹᱲ ᱥᱟᱹᱜᱟᱹᱭ ᱦᱩᱭ ᱛᱟᱭᱚᱢ ᱛᱮᱦᱮᱧ ᱚᱱᱩᱜᱩᱞ ᱨᱮ ᱢᱤᱫᱴᱟᱝ ᱜᱷᱟᱨᱚᱸᱡᱽ ᱠᱤᱱ ᱵᱟᱹᱭᱥᱟᱹᱣ ᱞᱮᱫ ᱛᱟᱦᱮᱸᱱ, ᱡᱟᱦᱟᱸᱭ ᱠᱩᱱᱩ ᱥᱟᱞᱟᱜ ᱢᱟᱞᱚᱛᱤ ᱢᱟᱰᱟᱢ ᱛᱟᱹᱠᱤᱱᱟᱜ ᱢᱤᱫ ᱯᱷᱮᱢᱮᱞᱤ ᱛᱟᱦᱮᱸ ᱠᱟᱱᱟ᱾ ᱟᱨ ᱚᱱᱟ ᱱᱤᱛᱚᱜ ᱱᱚᱝᱠᱟᱱ ᱟᱱᱟᱴ ᱨᱮ ᱢᱮᱱᱟᱜ ᱠᱤᱱᱟ, ᱱᱩᱱᱟᱹᱝ ᱫᱩᱠ ᱦᱟᱨᱠᱮᱛ ᱨᱮ ᱢᱮᱱᱟᱜ ᱠᱤᱱᱟ, ᱮᱱᱠᱷᱟᱱ ᱛᱮᱦᱮᱧ ᱠᱩᱱᱩ ᱛᱮᱦᱮᱧ ᱢᱤᱫᱴᱟᱝ ᱠᱩᱲᱤ ᱤᱫᱤ ᱠᱟᱛᱮ ᱯᱷᱮᱨᱟᱨ ᱟᱠᱟᱱᱟᱭ᱾ ᱱᱚᱣᱟ ᱠᱚ ᱤᱫᱤ ᱠᱟᱛᱮ ᱜᱮ 2 ᱥᱮᱨᱢᱟ ᱦᱩᱭᱩᱜᱚᱜ ᱠᱟᱱᱟ ᱛᱮᱦᱮᱧ ᱢᱟᱞᱚᱛᱤ ᱢᱟᱰᱟᱢ ᱱᱚᱣᱟ ᱡᱟᱦᱟᱸ ᱠᱳᱨᱴ ᱢᱮᱱᱟᱜ ᱟᱠᱟᱫᱟ, ᱢᱮᱱᱫᱚ ᱢᱚᱭᱩᱨᱵᱷᱚᱸᱡᱽ ᱨᱮᱱᱟᱜ ᱡᱟᱦᱟᱸ ᱰᱤᱥᱴᱨᱤᱠᱴ ᱠᱳᱨᱴ ᱢᱮᱱᱟᱜ ᱟᱠᱟᱫᱟ, ᱱᱚᱰᱮ ᱵᱟᱨ ᱵᱟᱨ ᱩᱠᱤᱞ ᱠᱚ ᱥᱟᱵ ᱛᱟᱞᱮ ᱱᱚᱣᱟ ᱠᱮᱥ ᱞᱟᱲᱟᱣ ᱨᱮᱱᱟᱜ ᱢᱮᱱᱟᱜᱼᱟ, ᱮᱱᱦᱚᱸ ᱱᱤᱛ ᱫᱷᱟᱹᱨᱤᱡ ᱦᱚᱸ ᱱᱮᱭᱟᱭ ᱵᱟᱝᱠᱤᱱ ᱧᱟᱢ ᱟᱠᱟᱫᱟ᱾ ᱪᱮᱫ ᱠᱟᱱᱟ ᱠᱟᱨᱚᱱ ᱥᱮ ᱪᱮᱫ ᱠᱟᱱᱟ ᱚᱱᱠᱟᱱᱟᱜ ᱟᱱᱟᱴ ᱢᱮᱱᱟᱜᱼᱟ ᱡᱟᱦᱟᱸ ᱨᱮ ᱛᱮᱦᱮᱧ ᱡᱩᱰᱤᱥᱤᱭᱟᱞ ᱥᱤᱥᱴᱮᱢ ᱨᱮᱦᱚᱸ ᱛᱮᱦᱮᱧ ᱫᱩᱨᱵᱚᱞ ᱪᱮ ᱛᱮᱦᱮᱧ ᱞᱤᱪᱟᱹᱲ ᱨᱮᱱᱟᱝ ᱪᱤᱛᱟᱹᱨ ᱧᱮᱞ ᱧᱟᱢ ᱟᱠᱟᱱᱟ? ᱱᱚᱰᱮ ᱥᱤᱫᱷᱟᱹ ᱟᱵᱚ ᱥᱟᱞᱟᱜ ᱡᱚᱯᱲᱟᱣ ᱢᱮᱱᱟᱜ ᱠᱤᱱᱟ ᱢᱟᱞᱚᱛᱤ ᱢᱟᱰᱟᱢ ᱛᱟᱹᱠᱤᱱ, ᱩᱱᱠᱤᱱ ᱥᱟᱞᱟᱜ ᱥᱤᱫᱷᱟᱹ ᱵᱚᱱ ᱨᱚᱯᱚᱲᱟ᱾ ᱢᱟᱰᱟᱢ, ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱦᱚᱸ, ᱡᱚᱦᱟᱨ ᱜᱮ, ᱟᱹᱞᱤᱧᱟᱜ ᱩᱯᱨᱩᱢ ᱞᱤᱧ ᱞᱟᱹᱭᱚᱜ ᱠᱟᱱᱟ᱾ ᱟᱹᱞᱤᱧ ᱞᱤᱧ ᱦᱩᱭᱩᱜ ᱠᱟᱱᱟ ᱱᱟᱦᱟᱜ ᱠᱚᱨᱠᱩᱪᱟᱹ ᱛᱟᱹᱞᱤᱧ ᱚᱲᱟᱜ ᱫᱚ᱾ ᱡᱟᱶᱟᱭ ᱚᱲᱟᱜ ᱛᱟᱹᱞᱤᱧ ᱦᱩᱭᱩᱜ ᱠᱟᱱᱟ ᱠᱚᱨᱠᱩᱪᱟᱹ ᱟᱨ ᱡᱟᱱᱟᱢ ᱚᱲᱟᱜ ᱛᱟᱹᱞᱤᱧ ᱦᱩᱭᱩᱜ ᱠᱟᱱᱟ ᱡᱟᱢᱫᱟ ᱵᱚᱞᱚᱠ ᱵᱷᱟᱹᱫᱩᱥᱟᱹᱭ᱾ ᱠᱤᱱᱛᱩ ᱟᱹᱞᱤᱧ ᱱᱩᱱᱟᱹᱜ ᱚᱥᱩᱵᱤᱫᱷᱟ ᱨᱮ ᱢᱮᱱᱟᱜ ᱞᱤᱧᱟ᱾ ᱠᱤᱱᱛᱩ 2 ᱥᱮᱨᱢᱟ ᱦᱩᱭᱮᱱᱟ, ᱠᱩᱱᱩᱭ ᱫᱟᱹᱲ ᱵᱟᱹᱜᱤ ᱟᱠᱟᱣᱟᱫᱤᱧᱟ᱾ ᱚᱡᱷᱟ ᱧᱟᱢ ᱢᱮᱱᱛᱮ ᱠᱩᱲᱤ ᱦᱮᱡ ᱟᱠᱟᱱᱟᱭ, ᱚᱠᱟᱭ ᱞᱟᱹᱭᱩᱜ ᱠᱟᱱᱟ, ᱠᱩᱞᱤ ᱠᱮᱫᱮᱭᱟᱹᱧ, "ᱱᱩᱭ ᱫᱚ ᱚᱠᱚᱭᱮᱢ ᱟᱹᱜᱩ ᱞᱮᱫᱮᱭᱟ?" ᱵᱟᱝᱟᱭ ᱢᱮᱱᱠᱷᱟᱱ, "ᱱᱩᱭ ᱫᱚ ᱜᱟᱛᱮ ᱠᱚᱲᱟᱡ ᱵᱟᱹᱦᱩ ᱠᱟᱱᱟᱭ, ᱜᱟᱛᱮ ᱠᱚᱲᱟᱡ ᱟᱭᱳ ᱠᱟᱱᱟᱭ, ᱤᱧ ᱩᱱᱤᱧ ᱨᱮᱯᱮᱭᱟ, ᱤᱧ ᱫᱚ ᱩᱱᱤ ᱫᱚ ᱪᱮᱫᱟᱜ ᱤᱧ ᱨᱮᱯᱮᱭᱟ?" ᱚᱱᱠᱟ ᱢᱮᱱ ᱠᱟᱛᱮ ᱟᱹᱰᱤ ᱡᱳᱨᱮ ᱫᱟᱞ ᱠᱤᱫᱤᱧᱟ᱾ ᱫᱟᱞ ᱯᱚᱨᱮ ᱴᱚᱞᱟ ᱨᱮᱱ ᱦᱚᱲ ᱠᱚ ᱡᱟᱨᱣᱟᱭᱮᱱᱟ, "ᱪᱮᱫᱟᱜ ᱠᱩᱱᱩᱢ ᱫᱟᱞᱮ ᱠᱟᱱᱟ?" ᱫᱟᱞᱮᱭᱟᱹᱧ ᱢᱟᱱᱮ, ᱫᱟᱞᱮᱭᱟᱹᱧ ᱢᱟᱱᱮ, ᱵᱮᱥ ᱤᱧ ᱫᱟᱞᱮ, ᱱᱩᱭ ᱰᱤᱵᱳᱥ ᱤᱧ ᱮᱢᱟᱭᱟ, ᱚᱱᱠᱟ ᱠᱟᱭ ᱨᱚᱲ ᱠᱮᱜᱼᱟᱭ᱾ ᱛᱟᱯᱚᱨᱮ ᱢᱮᱱ ᱠᱮᱜᱼᱟᱭ, ᱵᱟᱝ᱾ ᱱᱤᱛᱚᱜ ᱡᱩᱫᱤ ᱩᱱᱤ ᱰᱤᱵᱳᱥ ᱮ ᱮᱢᱟ ᱵᱤᱱᱟ, ᱮᱱᱠᱷᱟᱱ ᱟᱹᱞᱤᱧ ᱫᱚ ᱰᱤᱵᱳᱥ ᱫᱚ ᱵᱟᱹᱞᱤᱧ ᱦᱟᱛᱟᱣᱟ᱾ ᱪᱮᱫᱟᱜ ᱰᱤᱵᱳᱥ ᱟᱹᱞᱤᱧ ᱞᱤᱧ ᱦᱟᱛᱟᱣᱟ? ᱱᱤᱛᱚᱜ ᱟᱹᱞᱤᱧᱟᱜ ᱵᱚᱭᱚᱥ ᱪᱟᱞᱟᱣ ᱠᱟᱛᱮ ᱰᱤᱵᱳᱥ ᱞᱤᱧ ᱦᱟᱛᱟᱣᱟ? ᱚᱲᱟᱜ ᱠᱮᱜᱼᱟ ᱞᱤᱧ, ᱫᱩᱣᱟᱹᱨ ᱠᱮᱜᱼᱟ ᱞᱤᱧ, 8 ᱞᱚᱠᱷᱚ ᱴᱟᱠᱟ ᱞᱤᱧ ᱠᱷᱚᱨᱪᱚ ᱟᱠᱟᱫ ᱚᱲᱟᱜ ᱫᱩᱣᱟᱹᱨ ᱨᱮ᱾ ᱱᱩᱱᱟᱹᱜ ᱫᱷᱳᱠᱟᱭ ᱮᱢ ᱟᱠᱟᱣᱟᱫᱤᱧᱟ᱾ ᱤᱡ ᱡᱚᱝ ᱫᱟᱜ ᱡᱚᱝ ᱠᱤᱱ ᱪᱟᱞᱟᱜ ᱫᱷᱚᱨᱚᱢ ᱵᱷᱩᱣᱟᱹᱲᱤ ᱥᱟᱶ᱾ ᱩᱱᱤ ᱢᱮᱱ ᱠᱮᱜᱼᱟᱭ, "ᱵᱟᱝᱟ, ᱵᱟᱝᱟ, ᱚᱡᱷᱟ ᱧᱟᱢᱮ ᱦᱮᱡ ᱟᱠᱟᱱᱟ, ᱟᱡ ᱮ ᱨᱩᱣᱟᱹᱜ ᱠᱷᱟᱱ ᱟᱡ ᱡᱟᱶᱟᱭ ᱵᱮᱥᱚᱜ, ᱟᱡ ᱡᱟᱶᱟᱭ ᱵᱮᱥᱚᱜ ᱠᱷᱟᱱ ᱠᱩᱲᱤ ᱵᱮᱥᱚᱜ, ᱠᱩᱲᱤ ᱨᱩᱣᱟᱹᱜᱼᱟᱭ᱾ ᱚᱱᱠᱟ ᱠᱟᱛᱮ ᱢᱮᱱᱟ, ᱵᱟᱝ, ᱟᱡᱤᱡ ᱜᱤᱫᱽᱨᱟᱹ 18 ᱵᱚᱨᱥᱚ ᱢᱮᱱᱟᱜᱼᱟ, ᱚᱱᱠᱟ ᱱᱟᱦᱟᱜ ᱩᱠᱩ ᱟᱠᱟᱫᱼᱟ, ᱠᱤᱱᱛᱩ ᱩᱱᱤ ᱫᱚ ᱫᱷᱚᱨᱚᱢ ᱵᱷᱩᱲᱤ ᱫᱚ ᱵᱟᱝ ᱠᱟᱱᱟ, ᱟᱡᱤᱡ ᱵᱟᱹᱦᱩ ᱠᱟᱱ ᱛᱟᱭᱟᱭ᱾ ᱚᱱᱟ ᱥᱤᱫᱷᱟᱹ, ᱢᱚᱦᱟᱫᱮᱵ ᱢᱮᱰᱟᱢ, ᱱᱚᱣᱟ ᱠᱟᱛᱷᱟ ᱦᱤᱡᱩᱜᱚᱜ ᱠᱟᱱᱟ, ᱛᱮᱦᱮᱧ 2 ᱥᱮᱨᱢᱟ ᱦᱩᱭᱩᱜ ᱠᱟᱱᱟ, ᱛᱮᱦᱮᱧ ᱡᱟᱦᱟᱸ ᱰᱤᱥᱴᱨᱤᱠᱴ ᱠᱳᱨᱴ ᱢᱮᱱᱟᱜᱼᱟ, ᱢᱮᱱᱫᱚ ᱢᱚᱭᱩᱨᱵᱷᱚᱸᱡᱽ ᱨᱮᱱᱟᱜ, ᱱᱚᱰᱮ ᱪᱮᱫ ᱦᱟᱸᱜ ᱚᱱᱠᱟᱱᱟᱜ ᱡᱤᱱᱤᱥ ᱢᱮᱱᱟᱜ ᱛᱟᱵᱮᱱᱟ, ᱪᱮᱫ ᱦᱟᱸᱜ ᱵᱤᱱ ᱠᱮᱥᱮᱫ ᱛᱟᱦᱮᱱ, ᱚᱱᱟ ᱠᱮᱥ ᱠᱟᱛᱷᱟ ᱥᱟᱱᱟᱢ ᱫᱤᱥᱚᱢ? ᱦᱚᱸ, ᱠᱮᱥᱮᱜᱼᱟ ᱞᱤᱧ, ᱢᱟᱱᱮ ᱱᱩᱭ ᱱᱩᱱᱟᱹᱜ ᱚᱥᱩᱵᱤᱫᱷᱟ ᱨᱮ ᱯᱚᱠᱟᱣ ᱟᱠᱟᱫᱤᱧᱟ, ᱠᱤᱱᱛᱩ ᱩᱱᱟᱹᱜᱚᱲ ᱨᱮ ᱟᱹᱞᱤᱧ ᱵᱷᱟᱲᱟ ᱚᱲᱟᱜ ᱨᱮ ᱢᱮᱱᱟᱜ ᱞᱤᱧᱟ, ᱵᱷᱟᱲᱟ ᱚᱲᱟᱜ ᱤᱧ ᱮᱢᱮᱜᱼᱟ, ᱵᱷᱟᱲᱟ ᱞᱤᱧ ᱮᱢᱮᱜᱼᱟ 2500 ᱠᱟᱛᱮ ᱢᱟᱥ ᱠᱚ᱾ ᱮᱱᱠᱷᱟᱱ ᱱᱤᱛᱚᱜ ᱤᱧ ᱪᱮᱫ ᱤᱧ ᱡᱚᱢᱟ? ᱰᱟᱭᱟᱵᱤᱥ ᱨᱮᱭᱟᱜ ᱥᱩᱜᱟᱨ, ᱚᱱᱟ ᱢᱟᱥ ᱠᱚ 30 ᱴᱤᱧ ᱡᱚᱢᱟ, ᱚᱱᱟ ᱨᱮᱭᱟᱜ ᱨᱟᱱ ᱯᱩᱭᱥᱟᱹ ᱚᱠᱟᱨᱤᱧ ᱧᱟᱢᱟ? ᱪᱮ ᱚᱲᱟᱜ ᱵᱷᱟᱲᱟ ᱚᱠᱟᱨᱤᱧ ᱧᱟᱢᱟ ᱯᱩᱭᱥᱟᱹ? ᱠᱤᱱᱛᱩ 2 ᱥᱮᱨᱢᱟ ᱦᱩᱭᱩᱜ ᱠᱟᱱᱟ, ᱠᱳᱨᱴ ᱤᱧ ᱫᱟᱹᱲᱮᱜᱼᱟ, ᱫᱤᱱ ᱦᱤᱞᱳᱜ ᱜᱤᱧ ᱫᱟᱹᱲᱮᱜᱼᱟ, ᱛᱷᱟᱱᱟ ᱠᱷᱚᱱ ᱠᱳᱨᱴ, ᱠᱳᱨᱴ ᱠᱷᱚᱱᱟᱜ ᱱᱤᱛᱚᱜ, ᱢᱟᱱᱮ ᱱᱤᱛ ᱦᱟᱹᱨᱤᱡ ᱪᱮᱫ ᱦᱚᱸ ᱟᱹᱣᱨᱤ ᱠᱚ ᱪᱤᱠᱟᱹᱧᱟ, ᱪᱮᱫ ᱦᱚᱸ ᱱᱚᱣᱟ ᱨᱮᱭᱟᱜ ᱱᱮᱭᱟ ᱜᱮ ᱟᱹᱣᱨᱤ ᱠᱚ ᱤᱢᱟᱹᱧᱟ᱾ ᱤᱧ ᱢᱟ ᱱᱚᱣᱟ ᱜᱮ ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱤᱧ ᱢᱟ ᱱᱤᱛᱚᱜ ᱢᱟ ᱯᱩᱨᱟᱹᱧ ᱛᱟᱞᱟ ᱴᱟᱺᱰᱤ ᱟᱠᱟᱱᱟ, ᱱᱤᱛᱚᱜ ᱤᱧ ᱚᱠᱟᱨᱤᱧ ᱛᱟᱦᱮᱱᱟ, ᱤᱧᱟᱹᱜ ᱫᱤᱥᱟᱹ ᱛᱟᱹᱧ ᱵᱟᱹᱪᱩᱜ ᱟᱹᱱᱤᱡ᱾ ᱱᱚᱣᱟ ᱜᱮ ᱤᱧ ᱫᱚ ᱱᱮᱭᱟᱧ ᱠᱷᱚᱡᱽ ᱠᱟᱱᱟ, ᱟᱯᱮ ᱪᱮᱫ ᱯᱮ ᱤᱢᱟᱹᱧ ᱠᱟᱱᱟ, ᱱᱚᱣᱟ ᱨᱮᱭᱟᱜ ᱱᱮᱭᱟ ᱤᱢᱟᱹᱧ ᱯᱮ᱾ ᱧᱮᱞᱮᱫ ᱛᱟᱦᱮᱱ ᱵᱚᱱ, ᱢᱮᱱᱫᱚ ᱦᱚᱞᱟ ᱢᱟᱱᱮ ᱥᱩᱨ ᱫᱤᱱ ᱨᱮ ᱢᱤᱫᱴᱟᱝ ᱜᱟᱯᱟᱞᱢᱟᱨᱟᱣ ᱦᱩᱭᱩᱜ ᱠᱟᱱ ᱛᱟᱦᱮᱱ, ᱜᱟᱞᱚᱪ ᱦᱩᱭᱩᱜ ᱠᱟᱱ ᱛᱟᱦᱮᱱ, ᱡᱟᱦᱟᱸ ᱨᱮ ᱰᱤᱥᱴᱨᱤᱠᱴ ᱠᱳᱨᱴ ᱨᱮ ᱡᱟᱦᱟᱸ ᱠᱟᱣᱩᱱᱥᱤᱞᱤᱝ ᱦᱩᱭᱩᱜ ᱠᱟᱱ ᱛᱟᱦᱮᱸᱫ ᱛᱟᱹᱵᱤᱱ ᱟᱹᱵᱤᱱᱟᱜ, ᱚᱸᱰᱮ ᱪᱮᱫ ᱞᱮᱠᱟᱱᱟᱜ ᱦᱩᱭᱱᱟ, ᱪᱮᱫ ᱞᱮᱠᱟ ᱜᱟᱞᱚᱪ ᱦᱩᱭᱱᱟ, ᱪᱮᱫ ᱞᱮᱠᱟ ᱟᱢᱮ ᱫᱚᱦᱚ ᱢᱮᱭᱟ ᱪᱮ ᱵᱟᱝᱟ, ᱱᱚᱣᱟ ᱠᱚ ᱤᱫᱤ ᱠᱟᱛᱮ ᱪᱮᱫ ᱞᱮᱠᱟᱱᱟᱜ ᱵᱤᱱ ᱨᱚᱯᱚᱲᱮᱱᱟ? ᱪᱮᱫ ᱦᱚᱸ ᱵᱟᱭ ᱞᱟᱹᱭ ᱟᱠᱟᱫᱤᱧᱟ, ᱪᱮᱫ ᱦᱚᱸ ᱵᱟᱭ ᱞᱟᱹᱭ ᱞᱮᱫᱼᱟ, ᱠᱟᱣᱩᱱᱥᱤᱞ ᱮᱱᱟ, ᱪᱮᱫ ᱦᱚᱸ ᱵᱟᱭ ᱞᱟᱹᱭ ᱠᱟᱜᱼᱟ᱾ ᱦᱮᱡ ᱮᱱᱟᱹᱧ, ᱩᱱᱠᱩ ᱩᱠᱤᱞ ᱠᱚ ᱢᱮᱱ ᱠᱮᱜᱼᱟ, ᱢᱤᱫᱴᱤᱡ ᱮ ᱞᱟᱹᱭ ᱠᱮᱜᱼᱟ ᱵᱷᱚᱸᱡᱚ ᱚᱥᱳᱠ, ᱟᱨ ᱢᱤᱫᱴᱟᱝ ᱮ ᱞᱟᱹᱭ ᱠᱮᱜᱼᱟ ᱵᱚᱱᱵᱟᱲᱤ ᱠᱩᱢᱟᱨᱤ᱾ ᱫᱩ ᱟᱹᱵᱤᱱ ᱠᱟᱣᱩᱱᱥᱤᱞ ᱵᱤᱱ, ᱟᱹᱵᱤᱱ ᱱᱚᱰᱮ ᱨᱚᱯᱚᱲ ᱞᱮᱱ ᱵᱤᱱ, ᱚᱱᱟ ᱯᱚᱨᱮ ᱟᱵᱚᱱᱟᱜ ᱡᱟᱦᱟᱱᱟᱜ ᱦᱩᱭᱩᱜᱼᱟ᱾ ᱚᱸᱰᱮ ᱞᱤᱧ ᱨᱚᱯᱚᱲᱮᱱᱟ, ᱠᱩᱞᱤ ᱵᱟᱲᱟ ᱠᱤᱫᱟᱹᱧ, ᱵᱟᱝᱟ ᱢᱮᱱᱟᱜᱼᱟ ᱚᱱᱠᱟ ᱱᱚᱝᱠᱟ, ᱟᱹᱰᱤ ᱜᱟᱱᱮ ᱠᱩᱞᱤ ᱠᱟᱹᱱᱟᱹᱧ, ᱪᱮᱫ ᱦᱚᱸ ᱚᱱᱠᱟ ᱫᱚ ᱵᱟᱭ ᱞᱟᱹᱭᱟ᱾ ᱛᱟᱢ ᱞᱟᱥ ᱨᱤᱧ ᱢᱮᱛᱟᱭ ᱠᱟᱱᱟ, ᱤᱧ ᱢᱟ ᱫᱟᱠᱟ ᱵᱟᱹᱧ ᱡᱚᱢ ᱟᱠᱟᱫᱼᱟ, ᱟᱹᱰᱤ ᱡᱳᱨ ᱨᱮᱸᱜᱮᱡ ᱤᱧ ᱠᱟᱱᱟ, ᱯᱩᱭᱥᱟᱹ ᱤᱢᱟᱹᱧ ᱢᱮ᱾ ᱠᱟᱛᱷᱟ ᱨᱮ ᱢᱮᱱᱟᱜᱼᱟ, ᱱᱚᱜᱼᱚᱭ 10 ᱴᱟᱠᱟ, ᱱᱚᱜᱼᱚᱭ 20 ᱴᱟᱠᱟ ᱯᱩᱭᱥᱟᱹ ᱵᱟᱹᱪᱩᱜ ᱟᱹᱱᱤᱡ᱾ ᱢᱮᱛᱟᱭ ᱠᱟᱹᱱᱟᱹᱧ, 50 ᱴᱟᱠᱟ ᱤᱢᱟᱹᱧ ᱢᱮ᱾ ᱞᱟᱥ ᱨᱮ ᱮᱢᱟᱫᱤᱧᱟ 50 ᱴᱟᱠᱟ᱾ ᱤᱧ ᱫᱟᱠᱟ ᱡᱚᱢ ᱠᱷᱚᱱ ᱦᱤᱡᱩᱜ ᱛᱮᱫᱚ ᱠᱚᱲᱟᱭ ᱯᱷᱮᱨᱟᱛ ᱮᱱᱟ, ᱪᱮᱫ ᱦᱚᱸ ᱵᱟᱹᱞᱤᱧ ᱨᱚᱯᱚᱲ ᱠᱟᱱᱟ, ᱪᱮᱫ ᱵᱷᱚᱞᱚ ᱢᱚᱱᱫᱚ ᱦᱚᱸ ᱵᱟᱭ ᱠᱩᱞᱤ ᱞᱤᱫᱤᱧᱟ, ᱪᱮᱫ ᱞᱮᱠᱟᱢ ᱡᱚᱢᱮᱜᱼᱟ, ᱪᱮᱫ ᱞᱮᱠᱟᱢ ᱛᱟᱦᱮᱱ ᱠᱟᱱᱟ, ᱪᱮᱫ ᱮᱢ ᱠᱟᱹᱢᱤ ᱠᱟᱱᱟ, ᱵᱟᱢ ᱠᱟᱹᱢᱤ ᱠᱟᱱᱟ, ᱪᱮᱫ ᱢᱤᱫ ᱢᱚᱪᱟ ᱠᱩᱞᱤ ᱜᱮ ᱵᱟᱝᱟ, ᱪᱮᱫ ᱦᱚᱸ ᱵᱟᱝᱟ᱾ ᱟᱨ ᱱᱚᱰᱮ ᱱᱚᱣᱟ ᱠᱟᱛᱷᱟ ᱦᱤᱡᱩᱜᱚᱜ ᱠᱟᱱᱟ, ᱛᱮᱦᱮᱧ ᱟᱹᱵᱤᱱᱟᱜ ᱧᱟᱯᱟᱢ ᱪᱮᱫ ᱞᱮᱠᱟᱨᱮ ᱦᱩᱭᱮᱱᱟ? ᱟᱨ ᱛᱮᱦᱮᱧ ᱱᱚᱣᱟ ᱡᱟᱦᱟᱸ ᱞᱮᱠᱟ ᱵᱤᱱ ᱞᱟᱹᱭᱮᱫ ᱛᱟᱦᱮᱱ ᱡᱮ ᱠᱤ 2 ᱥᱮᱨᱢᱟ ᱪᱮ 2 ᱪᱟᱸᱫᱚ ᱦᱩᱭᱩᱜ ᱠᱟᱱᱟ ᱨᱮᱸᱜᱮᱡ ᱛᱮᱵᱤᱱ ᱛᱟᱦᱮᱸ ᱠᱟᱱᱟ, ᱟᱹᱵᱤᱱ ᱛᱤᱱ ᱫᱤᱱ ᱠᱷᱚᱱ ᱠᱩᱱᱩ ᱥᱟᱞᱟᱜ ᱥᱟᱹᱜᱟᱹᱭ ᱡᱚᱲᱟᱣ ᱠᱟᱛᱮᱫ ᱟᱹᱵᱤᱱ ᱵᱤᱱ ᱛᱟᱦᱮᱸ ᱠᱟᱱᱟ, ᱯᱷᱮᱢᱮᱞᱤ ᱜᱷᱟᱨᱚᱸᱡᱽ ᱵᱮᱱᱟᱣ ᱠᱟᱛᱮ ᱛᱤᱱ ᱫᱤᱱ ᱵᱤᱱ ᱛᱟᱦᱮᱸ ᱠᱟᱱᱟ? ᱟᱹᱞᱤᱧ ᱫᱚᱞᱤᱧ ᱛᱟᱦᱮᱸ ᱠᱟᱱᱟ 12 ᱵᱚᱨᱥᱚ ᱞᱤᱧ ᱛᱟᱦᱮᱸ ᱠᱟᱱᱟ᱾ 12 ᱵᱚᱨᱥᱚ ᱵᱷᱤᱛᱨᱤ ᱨᱮ ᱚᱲᱟᱜ ᱫᱩᱣᱟᱹᱨ ᱡᱚᱛᱚᱣᱟᱜ ᱞᱤᱧ ᱵᱮᱱᱟᱣ ᱠᱮᱜᱼᱟ᱾ 12 ᱵᱚᱨᱥᱚ ᱯᱚᱨᱮ ᱢᱟᱲᱟᱝ ᱫᱚ ᱪᱮᱫ ᱦᱚᱸ ᱚᱥᱩᱵᱤᱫᱷᱟ ᱵᱟᱭ ᱦᱩᱭ ᱟᱠᱟᱱᱟ᱾ ᱢᱤᱫ ᱫᱷᱟᱣ ᱛᱮ ᱡᱚᱢ ᱟᱹᱞᱤᱧ, ᱢᱤᱫ ᱫᱷᱟᱣ ᱛᱮ ᱦᱟᱴ ᱵᱟᱴ ᱢᱟᱨᱠᱮᱴ ᱦᱮᱱ ᱛᱷᱮᱱ ᱜᱚᱴᱟ ᱞᱤᱧ ᱪᱟᱞᱟᱜᱼᱟ᱾ ᱟᱡ ᱮ ᱠᱟᱹᱢᱤᱭᱟ ᱢᱤᱥᱛᱨᱤ, ᱤᱧᱤᱧ ᱠᱟᱹᱢᱤᱭᱟ, ᱢᱤᱫ ᱫᱷᱟᱣ ᱵᱟᱹᱴᱤᱧ ᱜᱟᱥᱟᱣᱟ, ᱢᱤᱫ ᱫᱷᱟᱣ ᱟᱡ ᱥᱟᱶ ᱯᱟᱠᱟ ᱠᱟᱹᱢᱤᱧ ᱪᱟᱞᱟᱜᱼᱟ᱾ ᱠᱤᱱᱛᱩ ᱜᱚᱴᱟ ᱯᱟᱲᱟ ᱢᱤᱫ ᱫᱷᱟᱣ ᱛᱮᱜᱮᱞᱤᱧ ᱪᱟᱞᱟᱣ ᱟᱠᱟᱱᱟ᱾ ᱛᱤᱱ ᱨᱮᱦᱚᱸ ᱚᱥᱩᱵᱤᱫᱷᱟ ᱜᱮ ᱵᱟᱭ ᱦᱩᱭ ᱟᱠᱟᱱᱟ᱾ ᱱᱤᱛᱚᱜ ᱱᱚᱣᱟ ᱪᱮᱫ ᱠᱷᱟᱹᱛᱤᱨ ᱱᱚᱝᱠᱟ ᱟᱠᱟᱫ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱣᱟ ᱨᱮᱭᱟᱜ ᱪᱮᱫ ᱦᱚᱸ ᱯᱨᱩᱯᱷ ᱜᱮ ᱵᱟᱹᱧ ᱦᱟᱛᱟᱣ ᱫᱟᱲᱮᱭᱟᱜ ᱠᱟᱱᱟ᱾ ᱟᱹᱵᱤᱱᱟᱜ ᱵᱟᱯᱞᱟ ᱫᱚ ᱪᱮᱫ ᱞᱮᱠᱟ ᱦᱩᱭ ᱟᱠᱟᱱ ᱛᱟᱦᱮᱸᱫ, ᱢᱮᱰᱟᱢ? ᱟᱹᱞᱤᱧ ᱫᱚ ᱵᱟᱯᱞᱟ ᱛᱟᱹᱞᱤᱧ ᱦᱩᱭ ᱟᱠᱟᱱᱟ, ᱨᱚᱝ ᱱᱚᱢᱵᱚᱨ ᱛᱮᱞᱤᱧ ᱧᱟᱯᱟᱢ ᱞᱮᱱᱟ᱾ ᱨᱚᱝ ᱱᱚᱢᱵᱚᱨ ᱛᱮ ᱟᱡ ᱮ ᱛᱟᱦᱮᱸ ᱠᱟᱱᱟ ᱯᱩᱱᱰᱤᱪᱮᱨᱤ ᱪᱮᱱᱱᱟᱭ ᱨᱮ᱾ ᱚᱸᱰᱮ 2 ᱵᱚᱨᱥᱚ ᱞᱤᱧ ᱨᱚᱯᱚᱲᱮᱱᱟ᱾ 2 ᱵᱚᱨᱥᱚ ᱯᱚᱨᱮ ᱦᱮᱡ ᱮᱱᱟ ᱟᱹᱞᱤᱧ ᱴᱷᱮᱱ, "ᱵᱟᱝᱟ, ᱪᱚᱞᱚ ᱞᱟᱝ ᱪᱟᱞᱟᱜ ᱵᱟᱨᱤᱯᱚᱫᱟ᱾" "ᱵᱟᱝᱟ, ᱤᱧ ᱫᱚ ᱠᱟᱛᱷᱟᱱ ᱵᱟᱹᱧ ᱪᱟᱞᱟᱜ ᱤᱧ", ᱢᱮᱛᱟᱭ ᱠᱟᱱᱟ᱾ "ᱵᱟᱝᱟ, ᱪᱚᱞᱚ ᱞᱟᱝ ᱪᱟᱞᱟᱜ ᱵᱟᱨᱤᱯᱚᱫᱟ, ᱧᱮᱞ ᱟᱹᱜᱩ ᱢᱮ᱾" ᱚᱱᱠᱟ ᱮᱲᱮ ᱠᱟᱛᱮ ᱟᱹᱜᱩ ᱠᱤᱫᱤᱧᱟ᱾ ᱱᱚᱰᱮ ᱠᱷᱚᱱᱟᱜ ᱚᱲᱟᱜ, ᱱᱚᱰᱮ ᱵᱚᱥ ᱥᱴᱮᱱᱰ ᱠᱷᱚᱱ ᱞᱤᱧ ᱪᱟᱞᱟᱣᱮᱱᱟ ᱢᱩᱨᱜᱟᱹᱵᱟᱲᱤ ᱛᱟᱲᱟᱢ ᱛᱮ᱾ ᱚᱸᱰᱮ ᱠᱷᱚᱱ ᱚᱴᱳᱭ ᱟᱹᱜᱩ ᱠᱮᱫ, ᱚᱴᱳ ᱛᱮᱞᱤᱧ ᱪᱟᱞᱟᱣᱮᱱᱟ᱾ ᱪᱟᱞᱟᱣ ᱮᱱᱟᱞᱤᱧ, ᱥᱮᱴᱮᱨ ᱮᱱᱟᱞᱤᱧ᱾ ᱤᱱᱟᱹ ᱛᱟᱭᱚᱢ ᱟᱹᱵᱤᱱᱟᱜ ᱜᱷᱟᱨᱚᱸᱡᱽ ᱪᱮᱫ ᱞᱮᱠᱟ ᱪᱟᱞᱟᱜ ᱠᱟᱱ ᱛᱟᱦᱮᱸᱫ? ᱡᱟᱦᱟᱸ ᱚᱱᱩᱜᱩᱞ ᱨᱮ ᱡᱮᱛᱮ ᱵᱮᱲᱮ ᱯᱷᱮᱢᱮᱞᱤ ᱵᱤᱱ ᱛᱟᱦᱮᱱ ᱠᱟᱱ ᱛᱟᱦᱮᱸᱫ, ᱵᱟᱱᱟ ᱦᱚᱲ ᱵᱤᱱ ᱛᱟᱦᱮᱱ ᱠᱟᱱ ᱛᱟᱦᱮᱸᱫ, ᱟᱹᱵᱤᱱ ᱠᱟᱹᱢᱤ ᱠᱟᱱ ᱛᱟᱦᱮᱸᱫ 12 ᱵᱚᱨᱥᱚ ᱫᱷᱟᱹᱨᱤᱡ, 12 ᱵᱚᱨᱥᱚ ᱵᱷᱤᱛᱤᱨ ᱨᱮ ᱪᱮᱫ ᱚᱱᱠᱟᱱᱟᱜ ᱠᱚᱢ ᱛᱟᱦᱮᱸᱭᱮᱱᱟ ᱪᱮ ᱪᱮᱫ ᱞᱮᱠᱟᱱᱟᱜ ᱱᱟᱦᱟᱜ ᱵᱤᱱ, ᱱᱮᱭᱟᱣ ᱪᱮᱫ ᱞᱮᱠᱟᱨᱮ ᱥᱤᱨᱡᱟᱹᱣ ᱮᱱ ᱛᱟᱹᱵᱤᱱᱟ? ᱱᱮᱭᱟᱣ ᱫᱚ ᱛᱟᱹᱞᱤᱧ ᱮᱦᱚᱵ ᱟᱠᱟᱱ ᱢᱟ ᱡᱟᱦᱟᱸ ᱨᱮ ᱠᱟᱹᱢᱤᱭᱟᱭ, ᱚᱸᱰᱮ ᱥᱟᱶ ᱡᱟᱦᱟᱸᱭ ᱠᱩᱲᱤ ᱜᱮ, ᱢᱟᱱᱮ ᱵᱟᱹᱦᱩ ᱠᱩᱲᱤ ᱜᱤᱫᱽᱨᱟᱹ ᱟᱭᱳ ᱚᱱᱠᱟᱭ ᱨᱮᱯ ᱠᱮᱫ ᱠᱚᱣᱟ, ᱡᱟᱦᱟᱸ ᱠᱟᱹᱢᱤ ᱪᱟᱞᱟᱣᱮᱱᱟ ᱚᱸᱰᱮ᱾ ᱢᱤᱫᱴᱟᱝ ᱦᱩᱭᱩᱜ ᱠᱟᱱᱟ ᱵᱚᱰᱨᱟᱢ ᱯᱨᱚᱥᱟᱫᱽ ᱡᱤᱛᱩ ᱥᱟᱦᱩ, ᱚᱸᱰᱮ ᱠᱟᱹᱢᱤ ᱠᱮᱜᱼᱟᱭ, ᱚᱸᱰᱮ ᱢᱤᱫᱴᱟᱝ ᱵᱟᱹᱦᱩ ᱠᱩᱲᱤ ᱚᱱᱠᱟ ᱠᱮᱫᱟᱭ᱾ ᱤᱧᱤᱧ ᱪᱟᱞᱟᱣᱮᱱᱟ ᱥᱟᱹᱭᱰ ᱦᱟᱹᱨᱤᱡ, ᱱᱩᱭ ᱠᱷᱟᱹᱛᱤᱨ ᱪᱮᱫᱟᱜ ᱮᱢ ᱫᱟᱞᱤᱧᱟ, ᱪᱮᱫᱟᱜ ᱮᱢ ᱱᱚᱝᱠᱟᱧᱟ, ᱵᱟᱝᱟ ᱪᱚ ᱚᱲᱟᱜ ᱜᱮ ᱪᱟᱞᱟᱜ ᱢᱮᱧ ᱢᱮᱛᱟᱭ ᱠᱟᱱᱟ, ᱤᱫᱤᱭᱮᱭᱟᱞᱟᱝ᱾ ᱮᱱᱠᱷᱟᱱ ᱚᱸᱰᱮ, ᱮᱱᱠᱷᱟᱱ ᱡᱤᱛᱩ ᱠᱚᱱᱴᱨᱟᱠᱴᱚᱨᱮ ᱢᱮᱱ ᱠᱮᱜᱼᱟ, "ᱟᱨᱮ ᱢᱚᱱᱟ, ᱪᱮᱫ ᱠᱷᱟᱹᱛᱤᱨᱮᱢ ᱱᱚᱝᱠᱟᱭᱮ ᱠᱟᱱᱟ? ᱢᱚᱱᱟ, ᱪᱮᱫ ᱠᱷᱟᱹᱛᱤᱨᱮᱢ ᱱᱚᱝᱠᱟᱭᱮ ᱠᱟᱱᱟ? ᱚᱠᱚᱭ ᱞᱩᱠᱷᱢᱤ ᱠᱮᱢ ᱚᱱᱠᱟᱭᱮ ᱠᱟᱱᱟ?" "ᱵᱟᱝᱟ, ᱵᱟᱝᱟ, ᱵᱟᱝᱟ, ᱵᱟᱝᱟ," ᱢᱮᱱᱟ, "ᱤᱧ ᱫᱚ ᱟᱢ ᱦᱚᱸ ᱠᱟᱹᱢᱤ ᱵᱟᱹᱧ ᱮᱢᱟᱢᱟ, ᱩᱱᱤ ᱠᱩᱲᱤ ᱦᱚᱸ ᱵᱟᱹᱧ ᱮᱢᱟᱭᱟ ᱠᱟᱹᱢᱤ᱾ ᱪᱮᱫᱟᱜ ᱱᱩᱭᱮᱢ ᱱᱚᱝᱠᱟᱭᱮ ᱠᱟᱱᱟ? ᱟᱢᱤᱡ ᱵᱟᱹᱦᱩ ᱪᱮᱫᱟᱜ ᱠᱷᱟᱹᱛᱤᱨᱮᱢ ᱫᱟᱞ ᱛᱚᱞᱮ ᱠᱟᱱᱟ?" ᱚᱱᱠᱟ ᱠᱟᱛᱮ ᱚᱲᱟᱜ ᱠᱷᱚᱱ ᱵᱚᱰᱨᱟᱢ ᱯᱨᱚᱥᱟᱫᱽ, ᱵᱟᱝᱟ, ᱵᱚᱨᱯᱟᱲ ᱠᱷᱚᱱ ᱞᱤᱧ ᱦᱮᱡ ᱮᱱᱟ ᱛᱟᱲᱟᱢ ᱛᱮ ᱩᱱᱩᱜᱚᱲ᱾ ᱜᱟᱹᱰᱤ ᱨᱤᱧ ᱫᱮᱡ ᱞᱮᱱᱟ, ᱜᱟᱹᱰᱤ ᱠᱷᱚᱱᱮ ᱰᱷᱟᱠᱟ ᱧᱩᱨ ᱠᱟᱫᱤᱧᱟ, ᱛᱟᱲᱟᱢ ᱛᱤᱧ ᱦᱮᱡ ᱮᱱᱟ, ᱵᱚᱨᱯᱟᱲ ᱚᱠᱟᱨᱮ ᱢᱮᱱᱟᱜᱼᱟ, ᱩᱱᱩᱜᱚᱲ ᱚᱠᱟᱨᱮ ᱢᱮᱱᱟᱜᱼᱟ, ᱱᱩᱱᱟᱹᱜ ᱱᱚᱝᱠᱟ ᱠᱮᱜᱼᱟ᱾ ᱡᱟᱦᱟᱸ ᱥᱟᱭᱤᱰ ᱨᱮ ᱠᱚ ᱤᱫᱤ ᱠᱟᱛᱮ, ᱱᱚᱜᱼᱚ ᱱᱚᱣᱟ ᱠᱚ ᱟᱱᱟᱴ ᱠᱚ ᱤᱫᱤ ᱠᱟᱛᱮ ᱟᱹᱛᱩ ᱨᱮ ᱪᱮᱫ ᱞᱮᱠᱟ ᱜᱟᱞᱚᱪ ᱦᱩᱭ ᱟᱠᱟᱱᱟ ᱪᱮ ᱵᱟᱝ? ᱢᱟᱹᱡᱷᱤ ᱯᱟᱨᱜᱟᱱᱟ ᱥᱤᱥᱴᱮᱢ ᱨᱮ ᱥᱟᱱᱛᱟᱲ ᱠᱚᱣᱟᱜ ᱵᱤᱥᱣᱟᱹᱥ ᱢᱮᱱᱟᱜᱼᱟ ᱪᱮ ᱯᱟᱹᱛᱭᱟᱹᱣ ᱢᱮᱱᱟᱜ ᱟᱠᱟᱫᱟ? ᱦᱚᱸ, ᱡᱚᱛᱚᱣᱟᱜ ᱦᱩᱭ ᱟᱠᱟᱱᱟ, ᱡᱚᱛᱚᱣᱟᱜ ᱪᱚᱣᱠᱤᱫᱟᱨ ᱥᱚᱦᱚ ᱨᱚᱯᱚᱲ ᱦᱚᱸ ᱦᱩᱭ ᱟᱠᱟᱱᱟ᱾ ᱤᱧ ᱯᱟᱥᱴᱟ ᱨᱮᱱ ᱟᱹᱜᱩ ᱚᱴᱚ ᱦᱚᱸᱠᱚ ᱦᱮᱡ ᱞᱮᱱᱟ, ᱨᱚᱯᱚᱲ ᱮᱱᱟᱞᱮ, ᱛᱟᱦᱮᱸᱭᱮᱱᱟᱞᱤᱧ, ᱜᱟᱯᱟᱞᱢᱟᱨᱟᱣ ᱮᱱᱟᱞᱮ᱾ ᱴᱷᱤᱠ ᱧᱤᱫᱟᱹ 8 ᱵᱟᱡᱮ ᱠᱷᱟᱱ ᱫᱚ ᱧᱤᱨ ᱮᱱᱟ, ᱩᱴᱷᱟᱹᱣ ᱮᱱᱟᱭ, ᱵᱟᱭᱤᱠ ᱨᱤᱧ ᱨᱟᱪᱟᱜ ᱞᱮᱱᱟ, ᱵᱟᱭᱤᱠ ᱠᱷᱚᱱᱮ ᱰᱷᱟᱠᱟ ᱥᱟᱦᱟ ᱠᱤᱫᱤᱧ ᱛᱮ ᱫᱟᱹᱲ ᱫᱟᱹᱲ ᱛᱤᱧ ᱪᱟᱞᱟᱣ ᱮᱱᱟ, ᱚᱱᱟ ᱢᱟ ᱮᱴᱟᱜ ᱫᱟᱨᱮ ᱨᱤᱧ ᱴᱷᱟᱠᱮᱡ ᱨᱩᱣᱟᱹᱲ ᱮᱱᱟ᱾ ᱟᱹᱛᱩ ᱦᱚᱲᱟᱜ ᱢᱮᱱᱫᱚ ᱜᱟᱞᱚᱪ ᱛᱟᱞᱟᱨᱮ ᱢᱟᱹᱡᱷᱤ ᱯᱟᱨᱜᱟᱱᱟ ᱡᱟᱦᱟᱸᱭ ᱢᱮᱱᱟᱜ ᱠᱚᱣᱟ, ᱟᱵᱚᱨᱮᱱ ᱟᱹᱛᱩ ᱨᱮᱱ ᱢᱟᱹᱡᱷᱤ ᱠᱚ ᱢᱮᱱᱟᱜ ᱠᱚᱣᱟ, ᱱᱩᱠᱩ ᱪᱮᱫ ᱞᱮᱠᱟ ᱟᱹᱵᱤᱱᱟᱜ ᱠᱟᱛᱷᱟ ᱠᱚ ᱮᱢᱟᱫ ᱵᱤᱱ ᱛᱟᱦᱮᱱ ᱟᱨ ᱪᱮᱫ ᱞᱮᱠᱟ ᱟᱹᱵᱤᱱ ᱥᱟᱝᱥᱟᱱᱟ ᱢᱮᱱᱛᱮ ᱠᱟᱛᱷᱟ ᱠᱚ? ᱦᱚᱸ, ᱮᱢᱟᱜ ᱞᱤᱧᱟ ᱠᱚ, ᱟᱹᱛᱩ ᱨᱮ ᱡᱚᱛᱚᱣᱟᱜ ᱠᱚ ᱮᱢᱟᱫᱮᱭᱟ᱾ ᱟᱡ ᱦᱚᱸᱠᱚ ᱢᱮᱛᱟᱭ ᱠᱟᱱᱟ, "ᱵᱟᱝᱟ, ᱠᱩᱱᱩ ᱯᱩᱛᱨᱟᱹᱢ ᱟᱹᱜᱩ ᱟᱠᱟᱫᱮᱭᱟ?" "ᱵᱟᱝ ᱜᱮ, ᱵᱟᱹᱧ ᱟᱹᱜᱩ ᱟᱠᱟᱫᱮᱭᱟ᱾" ᱢᱤᱫᱴᱟᱝ ᱡᱚᱜᱮ ᱵᱟᱨᱟᱢᱵᱟᱭ ᱢᱮᱛᱟᱭ ᱠᱟᱱᱟ, "ᱠᱩᱱᱩ ᱯᱩᱛᱨᱟᱹ, ᱱᱤᱛᱚᱜ ᱮᱢ ᱢᱮᱱᱟ ᱵᱟᱹᱧ ᱟᱹᱜᱩ ᱟᱠᱟᱫᱮᱭᱟ, ᱠᱤᱱᱛᱩ ᱫᱷᱤᱱᱟᱹᱝ ᱵᱤᱫᱟᱹᱞ ᱟᱞᱮᱭᱟᱜ ᱛᱤ ᱡᱟᱸᱜᱟ ᱨᱮᱢ ᱪᱟᱯᱩᱜ ᱵᱤᱫᱟᱹᱞ ᱟᱞᱮ ᱫᱚ ᱟᱢᱟᱜ ᱠᱟᱛᱷᱟ ᱵᱟᱞᱮ ᱟᱸᱡᱚᱢᱟ᱾" "ᱵᱟᱝ ᱜᱮ ᱢᱟᱨᱟᱝᱵᱟ, ᱵᱟᱹᱧ ᱟᱹᱜᱩ ᱟᱠᱟᱫᱮᱭᱟ᱾" "ᱴᱷᱤᱠ ᱜᱮᱭᱟ ᱯᱩᱛᱨᱟᱹ, ᱟᱢᱟᱜ ᱠᱟᱛᱷᱟ ᱨᱮ ᱟᱞᱮ ᱞᱮ ᱛᱟᱦᱮᱱ ᱠᱟᱱᱟ᱾ ᱱᱤᱛᱚᱜ ᱡᱩᱫᱤ ᱟᱢᱮᱢ ᱢᱮᱱᱟ ᱵᱟᱹᱧ ᱟᱹᱜᱩ ᱟᱠᱟᱫᱮᱭᱟ, ᱫᱷᱤᱱᱟᱹᱝ ᱡᱩᱫᱤᱢ ᱚᱥᱩᱵᱤᱫᱷᱟ, ᱟᱞᱮᱭᱟᱜ ᱛᱤ ᱡᱟᱸᱜᱟ ᱨᱮᱢ ᱪᱟᱯᱟᱜ ᱞᱮ, ᱩᱱ ᱡᱚᱦᱚᱜ ᱫᱚ ᱟᱢᱟᱜ ᱠᱟᱛᱷᱟ ᱫᱚ ᱟᱞᱮ ᱫᱚ ᱵᱤᱞᱠᱩᱞ ᱵᱟᱞᱮ ᱟᱸᱡᱚᱢᱟ᱾" ᱟᱹᱛᱩ ᱨᱮᱦᱚᱸ ᱡᱚᱛᱚᱣᱟᱜ ᱦᱩᱭ ᱟᱠᱟᱱᱟ, ᱵᱤᱪᱟᱹᱨ ᱟᱪᱟᱨ ᱦᱩᱭ ᱟᱠᱟᱱᱟ᱾ ᱱᱩᱱᱟᱹᱜ ᱵᱚᱫᱢᱟᱥ ᱠᱚᱲᱟ ᱠᱟᱱᱟ ᱪᱮ ᱱᱩᱱᱟᱹᱜ ᱵᱮᱥ ᱠᱚᱲᱟ ᱠᱟᱱᱟ, ᱤᱧ ᱫᱚ ᱵᱟᱹᱧ ᱵᱟᱰᱟᱭ ᱫᱟᱲᱮᱭᱟᱜ ᱠᱟᱱᱟ᱾ ᱡᱟᱦᱟᱸ ᱞᱮᱠᱟ ᱵᱚᱱ ᱧᱮᱞᱮᱫ ᱛᱟᱦᱮᱸᱫ, ᱱᱚᱣᱟ ᱠᱚ ᱟᱢᱟᱜ ᱟᱱᱟᱴ ᱡᱟᱦᱟᱸ ᱞᱮᱠᱟ ᱛᱟᱦᱮᱸ ᱠᱟᱱᱟ, ᱩᱱᱤ ᱠᱚᱲᱟ ᱥᱟᱞᱟᱜ ᱧᱟᱯᱟᱢ ᱮᱱᱟ ᱵᱤᱱ, 12 ᱵᱚᱨᱥᱚ ᱦᱩᱭᱮᱱᱟ, ᱛᱟᱦᱮᱸᱭᱮᱱᱟ ᱵᱤᱱ, ᱟᱹᱵᱤᱱ ᱛᱟᱞᱟᱨᱮ ᱱᱚᱣᱟ ᱵᱷᱮᱯᱮᱜᱮᱫ ᱥᱤᱨᱡᱟᱹᱣ ᱮᱱᱟ, ᱟᱯᱟᱵᱟᱨᱮ ᱯᱟᱦᱴᱟ ᱥᱮᱱ ᱠᱷᱚᱱ ᱪᱮᱫ ᱞᱮᱠᱟᱱᱟᱜ ᱨᱤᱭᱮᱠᱥᱚᱱ ᱛᱟᱦᱮᱸ ᱠᱟᱱᱟ? ᱢᱮᱱᱫᱚ ᱟᱹᱵᱤᱱ ᱨᱮᱱ ᱡᱟᱦᱟᱸ ᱛᱤᱱᱟᱹᱜ ᱜᱮ ᱚᱲᱟᱜ ᱦᱚᱲ ᱢᱮᱱᱟᱜ ᱠᱚ ᱛᱟᱦᱮᱸᱱ, ᱩᱱᱠᱩ ᱪᱮᱫ ᱞᱮᱠᱟᱱᱟᱜ ᱱᱩᱭ ᱪᱮᱛᱟᱱ ᱨᱮ ᱡᱟᱦᱟᱸ ᱞᱮᱠᱟ ᱜᱟᱞᱚᱪ ᱜᱟᱯᱟᱞᱢᱟᱨᱟᱣ ᱟᱹᱵᱤᱱ ᱤᱫᱤ ᱠᱟᱛᱮᱱ ᱫᱩᱲᱩᱵ ᱠᱟᱛᱮ ᱨᱚᱯᱚᱲ ᱪᱮ ᱨᱚᱲ? ᱡᱚᱛᱚᱣᱟᱜ ᱦᱩᱭ ᱟᱠᱟᱱᱟ, ᱜᱟᱯᱟᱞᱢᱟᱨᱟᱣ ᱦᱩᱭ ᱟᱠᱟᱱᱟ, ᱡᱚᱛᱚᱣᱟᱜ ᱦᱩᱭ ᱟᱠᱟᱱᱟ, ᱵᱤᱪᱟᱹᱨ ᱟᱪᱟᱨ ᱡᱚᱛᱚᱣᱟᱜ ᱦᱩᱭ ᱟᱠᱟᱱᱟ᱾ ᱤᱧ ᱨᱮᱱ ᱯᱩᱛᱨᱟᱹ ᱜᱤᱫᱽᱨᱟᱹ ᱟᱡ ᱥᱟᱶ ᱠᱷᱩᱵ ᱪᱮᱦᱨᱟ ᱵᱮᱵᱚᱦᱟᱨ ᱠᱚ ᱮᱢ ᱟᱠᱟᱫᱮᱭᱟ, ᱠᱤᱱᱛᱩ ᱟᱡ ᱦᱚᱸᱭ ᱥᱮᱱ ᱟᱠᱟᱱᱟ, ᱡᱚᱢ ᱧᱩ ᱟᱹᱜᱩ ᱟᱠᱟᱫ ᱜᱮᱭᱟ, ᱠᱤᱱᱛᱩ ᱵᱷᱤᱛᱨᱤ ᱵᱷᱤᱛᱨᱤ ᱛᱮ ᱱᱚᱣᱟᱭ ᱠᱟᱹᱢᱤ ᱠᱟᱱᱟ ᱢᱮᱱᱛᱮ ᱟᱠᱚ ᱦᱚᱸ ᱵᱟᱠᱚ ᱵᱩᱡᱷᱟᱹᱣ ᱫᱟᱲᱮᱭᱟᱫᱮᱭᱟ ᱡᱮ ᱱᱩᱱᱟᱹᱜ ᱱᱚᱝᱠᱟᱭ ᱠᱟᱹᱢᱤ ᱠᱟᱜ ᱢᱮᱱᱛᱮ ᱵᱟᱠᱚ ᱵᱩᱡᱷᱟᱹᱣ ᱫᱟ᱾ ᱱᱤᱛᱚᱜ ᱚᱱᱟ ᱠᱷᱟᱹᱛᱤᱨ ᱤᱧ ᱨᱮᱱ ᱟᱯᱟᱵᱟᱨᱮ ᱠᱚ ᱢᱮᱱ ᱠᱮᱜᱼᱟ, ᱱᱩᱱᱟᱹᱜ ᱴᱟᱠᱟ ᱯᱩᱭᱥᱟᱹ ᱤᱫᱤ ᱠᱟᱛᱮ ᱱᱚᱝᱠᱟᱭ ᱠᱟᱹᱢᱤ ᱟᱠᱟᱫ, ᱟᱵᱚ ᱫᱚ ᱱᱩᱭ ᱫᱚ ᱵᱟᱵᱚ ᱧᱮᱧᱮᱞᱟ, ᱜᱚᱡ ᱮᱱᱟ ᱟᱡ, ᱱᱤᱛᱚᱜ ᱫᱚ ᱟᱡᱤᱡ ᱦᱚᱲᱮ ᱵᱟᱲᱟᱭ, ᱡᱚᱢᱟᱭ ᱵᱟᱭ ᱧᱩᱢᱟ, ᱟᱡᱤᱡ ᱦᱚᱲᱮ ᱵᱩᱡᱷᱟᱹᱣ᱾ ᱱᱤᱛᱚᱜ ᱟᱵᱚ ᱫᱚ ᱵᱟᱵᱚ ᱵᱩᱡᱷᱟᱹᱣᱟ ᱱᱩᱭᱟᱜ ᱠᱟᱛᱷᱟ ᱫᱚ᱾ ᱠᱤᱱᱛᱩ ᱤᱧ ᱢᱟᱧ ᱛᱟᱞᱟ ᱴᱟᱺᱰᱤ ᱟᱠᱟᱱᱟ, ᱦᱟᱱᱛᱮ ᱦᱚᱸ ᱵᱟᱝᱟ ᱱᱟᱛᱮ ᱦᱚᱸ ᱵᱟᱝᱟ, ᱤᱧ ᱱᱤᱛᱚᱜ ᱚᱠᱟᱨᱤᱧ ᱛᱟᱦᱮᱱᱟ, ᱤᱧᱟᱹᱜ ᱫᱤᱥᱟᱹ ᱛᱟᱹᱧ ᱵᱟᱹᱪᱩᱜ ᱟᱹᱱᱤᱡ᱾ ᱮᱱᱠᱷᱟᱱ ᱢᱮᱰᱟᱢ, ᱡᱩᱫᱤ ᱱᱤᱛᱚᱜ ᱵᱟᱝᱜᱮ ᱮᱠᱥᱮᱯᱴ ᱵᱮᱱᱟ, ᱱᱤᱛᱚᱜ ᱡᱩᱫᱤ ᱟᱹᱵᱤᱱ ᱥᱟᱞᱟᱜ ᱱᱤᱛᱚᱜ ᱨᱚᱯᱚᱲ ᱠᱟᱱᱟ ᱪᱮ ᱵᱟᱝ, ᱠᱚᱱᱴᱟᱠᱴ ᱨᱮ ᱢᱮᱱᱟᱭᱟ ᱪᱮ ᱵᱟᱝᱟ, ᱟᱹᱵᱤᱱ ᱥᱟᱞᱟᱜ ᱥᱟᱹᱜᱟᱹᱭ ᱡᱚᱲᱟᱣᱮᱫᱼᱟ ᱪᱮ ᱵᱟᱝᱟ? ᱟᱹᱞᱤᱧ ᱥᱟᱶ ᱫᱚ ᱵᱟᱭ ᱨᱚᱯᱚᱲ ᱠᱟᱱᱟ᱾ ᱢᱤᱫ ᱫᱤᱱ ᱦᱤᱞᱳᱜ ᱮ ᱨᱚᱯᱚᱲᱮᱱᱟ, ᱰᱤᱥᱮᱢᱵᱚᱨ 25 ᱛᱟᱹᱨᱤᱠᱷ ᱦᱤᱞᱳᱜ ᱥᱮᱛᱟᱜ ᱤᱧ ᱯᱷᱳᱱ ᱠᱮᱜᱼᱟ, ᱢᱮᱱᱟ, "ᱪᱮᱫ ᱤᱧ ᱴᱷᱮᱱ ᱫᱚ ᱵᱟᱨ ᱵᱟᱨᱮᱢ ᱯᱷᱳᱱᱮᱜᱼᱟ?" ᱟᱫᱚ ᱚᱠᱚᱭ ᱴᱷᱮᱱᱤᱧ ᱯᱷᱳᱱᱟ? ᱤᱧ ᱴᱷᱮᱱ ᱫᱚ ᱟᱞᱚᱢ ᱯᱷᱳᱱᱟ᱾ ᱚᱠᱚᱭ ᱴᱷᱮᱱᱮᱢ ᱯᱷᱳᱱᱟ? ᱯᱷᱳᱱ ᱢᱮ, ᱤᱧ ᱴᱷᱮᱱ ᱫᱚ ᱟᱞᱚᱢ ᱯᱷᱳᱱᱟ᱾ ᱡᱩᱫᱤ ᱤᱧ ᱴᱷᱮᱱᱮᱢ ᱯᱷᱳᱱᱟ, ᱦᱩᱨᱞᱟᱹ ᱢᱤᱭᱟᱹᱧ, ᱪᱟᱯᱟᱫ ᱢᱤᱭᱟᱹᱧ, ᱚᱱᱟ ᱠᱟᱛᱷᱟ, ᱚᱱᱟ ᱫᱷᱚᱢᱚᱠᱮ ᱤᱢᱟᱹᱧ ᱠᱟᱱᱟ᱾ ᱡᱟᱦᱟᱸ ᱛᱤᱨᱤᱧ ᱨᱚᱯᱚᱲᱮᱱ ᱠᱷᱟᱱ ᱫᱷᱚᱢᱚᱠᱮ ᱤᱢᱟᱹᱧ ᱠᱟᱱᱟ, "ᱫᱩ, ᱚᱠᱟᱨᱮ ᱪᱮᱫ ᱮᱢ ᱪᱤᱠᱟᱹᱭᱟ, ᱪᱤᱠᱟᱹᱭ ᱢᱮ, ᱤᱧ ᱫᱚ ᱟᱢᱟᱜ ᱠᱟᱛᱷᱟ ᱵᱟᱹᱧ ᱟᱸᱡᱚᱢᱟ᱾" ᱡᱟᱦᱟᱸ ᱛᱤᱨᱮ ᱢᱟᱱᱮ ᱜᱚᱡ ᱮ ᱢᱤᱛᱟᱹᱧ ᱠᱟᱱᱟ, ᱚᱠᱟᱭ ᱢᱤᱛᱟᱹᱧᱟ ᱢᱚᱰᱚᱨ ᱢᱤᱭᱟᱹᱧ, ᱚᱠᱟᱭ ᱢᱤᱛᱟᱹᱧ ᱪᱮᱫ ᱮ ᱢᱤᱛᱟᱹᱧ, ᱡᱟᱦᱟᱸ ᱛᱤᱨᱮ ᱤᱧ ᱫᱚ ᱫᱷᱚᱢᱚᱠᱮ ᱫᱮᱠᱷᱟᱣᱟᱹᱧ ᱠᱟᱱᱟ᱾ ᱡᱟᱦᱟᱸ ᱞᱮᱠᱟ ᱢᱟᱞᱚᱛᱤ ᱢᱮᱰᱟᱢ ᱢᱮᱱᱟᱜ ᱵᱤᱱ ᱛᱟᱦᱮᱱ, ᱢᱮᱱᱫᱚ ᱡᱟᱦᱟᱸ ᱞᱮᱠᱟ ᱵᱚᱱ ᱧᱮᱞᱮᱜᱼᱟ, ᱛᱮᱦᱮᱧ ᱪᱮᱫ ᱞᱮᱠᱟᱱᱟᱜ ᱱᱮᱭᱟᱭ ᱵᱤᱱ ᱠᱷᱚᱡᱚᱜ ᱠᱟᱱᱟ? ᱟᱹᱵᱤᱱ ᱚᱠᱟ ᱨᱮᱵᱤᱱ ᱛᱟᱦᱮᱱᱟ? ᱪᱮᱫ ᱞᱮᱠᱟᱱᱟᱜ ᱵᱤᱱ? ᱟᱹᱞᱤᱧ ᱫᱚ ᱱᱮᱭᱟᱭ ᱞᱤᱧ ᱠᱷᱚᱡᱚᱜ ᱠᱟᱱᱟ, ᱢᱟᱱᱮ ᱟᱡ ᱥᱟᱶ ᱞᱤᱧ ᱥᱚᱝᱥᱟᱨ ᱜᱮ, ᱟᱡ ᱥᱟᱶ ᱞᱤᱧ ᱛᱟᱦᱮᱱ ᱜᱮ᱾ ᱡᱟᱦᱟᱸ ᱫᱷᱚᱨᱚᱢ ᱵᱷᱩᱲᱤ ᱥᱟᱶ ᱠᱤᱱ ᱯᱷᱮᱨᱟᱛ ᱟᱠᱟᱱᱟ, ᱠᱤᱱᱛᱩ ᱩᱱᱤ ᱦᱚᱸ ᱟᱹᱜᱩ ᱠᱟᱛᱮ ᱦᱤᱡᱩᱜᱼᱟ, ᱟᱡ ᱦᱚᱸᱭ ᱛᱟᱦᱮᱱᱟ, ᱤᱧ ᱦᱚᱸᱧ ᱛᱟᱦᱮᱱᱟ, ᱠᱤᱱᱛᱩ ᱟᱹᱞᱤᱧ ᱫᱚ ᱵᱟᱱᱟ ᱦᱚᱲ ᱞᱤᱧ ᱛᱟᱦᱮᱱᱟ᱾ ᱜᱤᱫᱽᱨᱟᱹ ᱯᱤᱫᱽᱨᱟᱹ ᱵᱟᱝ ᱠᱚ, ᱤᱧ ᱨᱮᱱ ᱢᱟ ᱵᱟᱹᱱᱩᱜ ᱠᱚᱣᱟ, ᱟᱡ ᱨᱮᱱ ᱜᱤᱫᱽᱨᱟᱹ ᱯᱤᱫᱽᱨᱟᱹ ᱠᱚ ᱦᱩᱭ ᱞᱮᱱᱠᱷᱟᱱ ᱢᱟᱢᱟ ᱵᱷᱳᱨ ᱫᱚ ᱟᱡᱤᱡ ᱜᱤᱫᱽᱨᱟᱹ ᱫᱟᱠᱟ ᱡᱚᱢᱮ ᱮᱦᱚᱵ ᱠᱮᱫ ᱠᱷᱟᱱ ᱜᱤᱫᱽᱨᱟᱹ ᱫᱚ ᱤᱧ ᱴᱷᱮᱱᱮ ᱛᱟᱦᱮᱱᱟ, ᱤᱧᱤᱧ ᱯᱟᱲᱚᱱᱮᱭᱟ ᱜᱤᱫᱽᱨᱟᱹ ᱫᱚ᱾ ᱠᱤᱱᱛᱩ ᱟᱞᱮ ᱡᱚᱛᱚ ᱦᱚᱲ ᱞᱮ ᱛᱟᱦᱮᱱᱟ, ᱡᱟᱦᱟᱸ ᱨᱮᱜᱮ ᱢᱮᱱᱟᱜ ᱠᱤᱱ ᱠᱩᱱᱩ ᱪᱚᱯᱮᱭᱟᱨ, ᱠᱤᱱᱛᱩ ᱤᱧᱟᱹᱜ ᱛᱤ ᱡᱟᱸᱜᱟ ᱨᱮᱠᱤᱱ ᱪᱟᱯᱚᱜ, ᱤᱧ ᱴᱷᱮᱱ ᱠᱤᱱ ᱥᱮᱴᱮᱨᱚᱜᱼᱟ᱾ ᱡᱩᱫᱤ ᱵᱟᱹᱠᱤᱱ ᱥᱮᱴᱮᱨᱚᱜᱼᱟ, ᱠᱤᱱᱛᱩ ᱞᱟᱥ ᱨᱮ ᱟᱹᱰᱤ ᱡᱳᱨ ᱚᱥᱩᱵᱤᱫᱷᱟ ᱦᱩᱭᱩᱜᱼᱟ᱾ ᱡᱟᱦᱟᱸ ᱨᱮᱜᱮ ᱢᱮᱱᱟᱜ ᱠᱤᱱ, ᱠᱤᱱᱛᱩ ᱤᱧ ᱴᱷᱮᱱ ᱠᱤᱱ ᱥᱮᱴᱮᱨᱚᱜ ᱢᱟ ᱟᱨ ᱠᱤᱱ ᱫᱮᱠᱷᱟᱜ ᱢᱟ ᱵᱟᱲᱮ᱾ ᱡᱟᱦᱟᱸ ᱞᱮᱠᱟ ᱵᱚᱱ ᱟᱸᱡᱚᱢᱮᱫ ᱛᱟᱦᱮᱱ, ᱢᱟᱞᱚᱛᱤ ᱢᱮᱰᱟᱢ ᱥᱟᱞᱟᱜ ᱵᱚᱱ ᱨᱚᱯᱚᱲ ᱠᱟᱱ ᱛᱟᱦᱮᱸᱫ ᱥᱤᱫᱷᱟᱹ, ᱛᱮᱦᱮᱧ ᱩᱱᱩᱜᱩᱞ ᱨᱮ ᱡᱟᱦᱟᱸ ᱞᱮᱠᱟ ᱠᱤᱱ ᱛᱟᱦᱮᱱ ᱠᱟᱱᱟ, ᱢᱮᱱᱫᱚ 12 ᱵᱚᱨᱥᱚ ᱡᱟᱦᱟᱸ ᱨᱮ ᱟᱹᱠᱤᱱ ᱫᱩᱞᱟᱹᱲ ᱠᱟᱛᱮᱫ, ᱢᱮᱱᱫᱚ ᱵᱟᱹᱦᱩ ᱡᱟᱶᱟᱭ ᱠᱟᱛᱮᱫ ᱯᱚᱨᱤᱵᱟᱨ ᱠᱤᱱ ᱪᱟᱹᱞᱩᱭᱮᱫ ᱛᱟᱦᱮᱸᱫ, ᱚᱸᱰᱮ ᱚᱱᱠᱟᱱᱟᱜ ᱥᱤᱨᱡᱟᱹᱣ ᱵᱮᱱᱟᱣ ᱮᱱᱟ, ᱡᱟᱦᱟᱸ ᱨᱮ ᱱᱤᱛᱚᱜ ᱱᱩᱠᱤᱱ 12 ᱵᱚᱨᱥᱚ ᱛᱟᱭᱚᱢ ᱫᱷᱳᱠᱟ ᱠᱚ ᱮᱢᱟ ᱟᱠᱟᱫ ᱠᱤᱱᱟ᱾ ᱢᱮᱱᱠᱷᱟᱱ ᱛᱮᱦᱮᱧ ᱵᱚᱱ ᱧᱮᱞ ᱟᱠᱟᱫᱼᱟ, ᱟᱭᱢᱟ ᱫᱤᱱ ᱠᱷᱚᱱ ᱱᱚᱝᱠᱟᱱᱟᱜ ᱪᱤᱛᱟᱹᱨ ᱦᱤᱡᱩᱜᱚᱜ ᱜᱮᱭᱟ ᱥᱟᱢᱟᱝ ᱨᱮ, ᱮᱱᱦᱚᱸ ᱛᱮᱦᱮᱧ ᱱᱚᱝᱠᱟᱱᱟᱜ ᱧᱮᱞᱚᱜᱼᱟ, ᱱᱤᱛᱚᱜᱟᱜ ᱥᱚᱢᱚᱭ ᱨᱮ ᱱᱩᱠᱤᱱ ᱰᱤᱵᱷᱳᱨᱥ ᱮᱢ ᱨᱮᱱᱟᱜ ᱠᱟᱛᱷᱟ ᱦᱤᱡᱩᱜᱚᱜ ᱠᱟᱱᱟ᱾ ᱡᱩᱫᱤ ᱠᱚᱲᱟ ᱱᱤᱛᱚᱜ ᱰᱤᱵᱷᱳᱨᱥ ᱮ ᱮᱢᱟ ᱠᱤᱱᱟ, ᱮᱱᱠᱷᱟᱱ ᱱᱩᱠᱤᱱ ᱚᱠᱟ ᱛᱮᱠᱤᱱ ᱪᱟᱞᱟᱜᱼᱟ? ᱥᱳᱥᱟᱭᱴᱤ ᱪᱮ ᱥᱚᱢᱟᱡᱽ ᱨᱮ ᱡᱟᱦᱟᱸ ᱞᱮᱠᱟᱱ ᱪᱤᱱᱛᱟᱹ ᱢᱮᱱᱟᱜ ᱟᱠᱟᱫ, ᱡᱟᱦᱟᱸ ᱞᱮᱠᱟ ᱵᱷᱟᱵᱽᱱᱟ ᱢᱮᱱᱟᱜ ᱟᱠᱟᱫᱟ, ᱛᱮᱦᱮᱧ ᱵᱚᱱ ᱧᱮᱞᱮᱫ ᱛᱟᱦᱮᱸᱫ ᱟᱵᱚ ᱠᱚ ᱛᱟᱞᱟᱨᱮ ᱚᱱᱟ ᱰᱤᱵᱷᱳᱨᱥ ᱨᱮᱱᱟᱜ ᱡᱤᱱᱤᱥ ᱚᱠᱟ ᱞᱮᱠᱟ ᱦᱩᱭᱩᱜᱼᱟ, ᱱᱤᱛᱚᱜ ᱱᱚᱣᱟ ᱩᱢᱮᱨ ᱨᱮ ᱚᱠᱟ ᱛᱮᱠᱤᱱ ᱪᱟᱞᱟᱜᱼᱟ, ᱚᱱᱟ ᱠᱚ ᱤᱫᱤ ᱠᱟᱛᱮ ᱟᱥᱟ ᱵᱷᱚᱨᱥᱟ ᱛᱮᱦᱮᱧ ᱡᱩᱰᱤᱥᱤᱭᱟᱞ ᱡᱟᱦᱟᱸ ᱢᱮᱱᱟᱜ ᱥᱤᱥᱴᱮᱢ ᱨᱮ, ᱢᱮᱱᱫᱚ ᱢᱚᱭᱩᱨᱵᱷᱚᱸᱡᱽ ᱨᱮ ᱡᱟᱦᱟᱸ ᱰᱤᱥᱴᱨᱤᱠᱴ ᱠᱳᱨᱴ ᱢᱮᱱᱟᱜ ᱟᱠᱟᱫᱟ, ᱱᱚᱰᱮ ᱠᱤᱱ ᱥᱮᱴᱮᱨ ᱞᱮᱱ ᱛᱟᱦᱮᱸᱫ, ᱚᱸᱰᱮ ᱦᱚᱸ ᱚᱱᱠᱟᱱᱟᱜ ᱨᱟᱭ ᱪᱮᱫ ᱦᱚᱸ ᱵᱟᱝ ᱠᱚ ᱮᱢᱟᱫ ᱠᱤᱱᱟ᱾ ᱢᱮᱱᱫᱚ ᱮᱲᱮ ᱛᱟᱭᱚᱢ ᱮᱲᱮ, 2 ᱥᱮᱨᱢᱟ ᱦᱩᱭᱩᱜ ᱠᱟᱱᱟ, ᱛᱮᱦᱮᱧ ᱩᱠᱤᱞ ᱠᱚ ᱮᱲᱮ ᱛᱟᱭᱚᱢ ᱮᱲᱮ ᱢᱮᱱᱟᱜ ᱠᱤᱱᱟ᱾ ᱮᱱᱠᱷᱟᱱ ᱚᱠᱟ ᱥᱮᱱ ᱠᱤᱱ ᱪᱟᱞᱟᱜᱼᱟ? ᱢᱟᱲᱟᱝ ᱢᱩᱪᱟᱹᱫ ᱨᱮ ᱠᱩᱠᱞᱤ ᱛᱟᱦᱮᱱᱟ, ᱛᱮᱦᱮᱧ ᱟᱹᱵᱤᱱ ᱪᱮᱫ ᱵᱤᱱ ᱠᱷᱚᱡᱚᱜ ᱠᱟᱱᱟ? ᱥᱟᱱᱟᱢ ᱫᱤᱥᱚᱢ ᱦᱚᱲ ᱱᱚᱣᱟ ᱵᱟᱞᱮ ᱥᱟᱠᱟᱢ ᱱᱤᱭᱩᱡᱽ ᱨᱮᱠᱚ ᱧᱮᱞᱮᱫ ᱛᱟᱦᱮᱱᱟ ᱟᱹᱵᱤᱱᱟᱜ ᱠᱟᱛᱷᱟ, ᱫᱤᱥᱚᱢ ᱦᱚᱲ ᱠᱚᱴᱷᱮᱱ ᱪᱮᱫ ᱞᱮᱠᱟ ᱟᱨᱫᱟᱥ ᱛᱟᱦᱮᱱᱟ ᱟᱨ ᱟᱹᱵᱤᱱ ᱪᱮᱫ ᱞᱮᱠᱟ ᱨᱟᱭ ᱵᱤᱱ ᱠᱷᱚᱡᱚᱜ ᱠᱟᱱᱟ ᱥᱟᱱᱟᱢ ᱦᱚᱲ ᱠᱚᱴᱷᱮᱱ? ᱟᱹᱞᱤᱧ ᱫᱚ ᱥᱟᱱᱟᱢ ᱦᱚᱲ ᱠᱚᱴᱷᱮᱱ ᱱᱤᱭᱟᱹ ᱞᱤᱧ ᱠᱷᱚᱡᱽ ᱠᱟᱱᱟ, ᱪᱮᱫ ᱞᱮᱠᱟᱛᱮ ᱫᱤᱥᱚᱢ ᱥᱚᱝᱥᱟᱨ, ᱱᱤᱭᱟᱹ ᱞᱤᱧ ᱠᱷᱚᱡᱽ ᱠᱟᱱᱟ, ᱫᱤᱥᱚᱢ ᱦᱚᱲ ᱴᱷᱮᱱ ᱠᱷᱚᱱ ᱟᱹᱞᱤᱧ ᱱᱤᱭᱟᱹ ᱞᱤᱧ ᱠᱷᱚᱡᱽ ᱠᱟᱱᱟ, ᱪᱮᱫ ᱞᱮᱠᱟᱨᱮ ᱟᱹᱞᱤᱧ ᱯᱮ ᱢᱤᱫ ᱴᱷᱮᱱ ᱞᱤᱧᱟ, ᱪᱮᱫ ᱞᱮᱠᱟ ᱨᱮ ᱵᱟᱝ, ᱟᱹᱞᱤᱧ ᱫᱚ ᱱᱚᱣᱟᱧ ᱠᱷᱚᱡᱽ ᱠᱟᱱᱟ, ᱱᱤᱭᱟᱹᱧ ᱠᱷᱚᱡᱽ ᱠᱟᱱᱟ, ᱢᱟᱱᱮ ᱵᱮᱱᱤᱭᱟᱹᱛᱮ ᱱᱩᱭ ᱛᱟᱲᱟᱢ ᱟᱠᱟᱫ, ᱟᱹᱞᱤᱧ ᱫᱚ ᱱᱤᱭᱟᱹᱧ ᱠᱷᱚᱡᱽ ᱠᱟᱱᱟ᱾ ᱟᱹᱰᱤ ᱡᱳᱨ ᱚᱥᱩᱵᱤᱫᱷᱟ ᱨᱤᱧ ᱧᱩᱨ ᱟᱠᱟᱱ ᱜᱮᱭᱟ, ᱟᱹᱰᱤ ᱡᱳᱨ ᱚᱥᱩᱵᱤᱫᱷᱟ ᱨᱮ, ᱟᱹᱰᱤ ᱡᱳᱨ ᱵᱤᱯᱚᱫ ᱨᱮ ᱢᱤᱱᱟᱹᱧᱟ ᱱᱤᱛᱚᱜ᱾ ᱤᱧ ᱞᱟᱹᱜᱤᱫ ᱥᱟᱦᱟᱡᱽᱡᱚ ᱞᱟᱹᱜᱤᱫ ᱦᱚᱲ ᱜᱮ ᱵᱟᱹᱱᱩᱜ ᱠᱚᱣᱟ᱾ ᱫᱤᱱ ᱦᱤᱞᱳᱜ ᱠᱳᱨᱴ ᱠᱩᱪᱨᱤ ᱫᱟᱹᱲ ᱫᱟᱹᱲ ᱛᱮᱠᱚ ᱫᱟᱹᱲ ᱦᱚᱪᱚᱧ ᱠᱟᱱᱟ, ᱫᱤᱱ ᱦᱤᱞᱳᱜ ᱛᱮᱦᱮᱧ ᱵᱟᱝᱟ ᱜᱟᱯᱟ, ᱜᱟᱯᱟ ᱵᱟᱝᱟ ᱛᱮᱦᱮᱧ, ᱫᱤᱱ ᱦᱤᱞᱳᱜ ᱠᱚ ᱛᱟᱹᱨᱤᱠᱷ ᱟᱹᱧ ᱠᱟᱱᱟ, ᱛᱟᱹᱨᱤᱠᱷ ᱨᱮ ᱫᱤᱱᱤᱧ ᱥᱮᱴᱮᱨᱚᱜ ᱠᱟᱱᱟ᱾ ᱠᱤᱱᱛᱩ ᱟᱹᱰᱤ ᱡᱳᱨᱤᱧ ᱚᱥᱩᱵᱤᱫᱷᱟ ᱠᱟᱹᱱᱟᱹᱧ ᱱᱤᱛᱚᱜ, ᱪᱮᱫ ᱤᱧ ᱪᱤᱠᱟᱹᱭᱟ? ᱤᱧᱟᱹᱜ ᱫᱤᱥᱟᱹ ᱜᱮ ᱛᱤᱧ ᱵᱟᱹᱪᱩᱜ ᱟᱹᱱᱤᱡ, ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱫ, ᱢᱮᱱᱫᱚ ᱡᱟᱦᱟᱸ ᱱᱤᱭᱩᱡᱽ ᱵᱚᱱ ᱧᱮᱞᱮᱫ ᱛᱟᱦᱮᱸᱫ, ᱢᱮᱱᱫᱚ ᱵᱟᱨᱤᱯᱚᱫᱟ ᱠᱷᱚᱱᱟᱜ ᱡᱟᱦᱟᱸ ᱞᱮᱠᱟ ᱱᱤᱛᱚᱜ ᱠᱚᱞᱮᱠᱴᱚᱨ ᱚᱯᱷᱤᱥ ᱥᱩᱨ ᱨᱮ ᱢᱮᱱᱟᱜ ᱟᱠᱟᱫ ᱵᱚᱱᱟ, ᱟᱨ ᱱᱚᱰᱮ ᱢᱟᱞᱚᱛᱤ ᱢᱮᱰᱟᱢ ᱛᱤᱱᱟᱹᱜ ᱠᱟᱛᱷᱟᱢ ᱟᱸᱡᱚᱢᱮᱫ ᱛᱟᱦᱮᱸᱫ, ᱢᱮᱱᱠᱷᱟᱱ ᱱᱤᱛᱚᱜ ᱠᱚ ᱛᱤᱨᱞᱟᱹ ᱠᱚ ᱛᱟᱞᱟᱨᱮ ᱪᱮ ᱱᱚᱝᱠᱟᱱᱟᱜ ᱡᱤᱱᱤᱥ ᱦᱤᱡᱩᱜᱚᱜ ᱠᱟᱱᱟ, ᱚᱠᱟᱨᱮ ᱵᱟᱹᱦᱩ ᱠᱩᱲᱤ ᱜᱤᱫᱟᱹᱨ ᱟᱺᱜᱤᱨ ᱠᱟᱛᱮ ᱠᱚ ᱪᱟᱞᱟᱜ ᱠᱟᱱᱟ, ᱚᱠᱟᱨᱮ ᱵᱟᱹᱦᱩᱣᱟᱱ ᱠᱚᱲᱟ ᱰᱟᱺᱜᱩᱣᱟᱹ ᱠᱩᱲᱤ ᱤᱫᱤ ᱠᱟᱛᱮ ᱯᱷᱮᱨᱟᱨ ᱪᱟᱞᱟᱜ ᱠᱟᱱᱟ, ᱱᱚᱝᱠᱟᱱᱟᱜ ᱠᱮᱥ ᱞᱮᱛᱟᱲ ᱪᱟᱞᱟᱜ ᱠᱟᱱᱟ᱾ ᱱᱚᱣᱟ ᱠᱚ ᱪᱮᱛᱟᱱ ᱨᱮ ᱥᱚᱢᱟᱡᱽ ᱥᱟᱶᱛᱟ ᱨᱮ ᱡᱟᱦᱟᱸ ᱵᱮᱵᱚᱥᱛᱷᱟ ᱢᱮᱱᱟᱜᱼᱟ, ᱢᱟᱹᱡᱷᱤ ᱟᱹᱨᱤ ᱵᱮᱵᱚᱥᱛᱷᱟ ᱨᱮ ᱡᱟᱦᱟᱸ ᱡᱤᱱᱤᱥ ᱢᱮᱱᱟᱜ ᱟᱠᱟᱫᱟ, ᱢᱮᱱᱫᱚ ᱯᱟᱨᱜᱟᱱᱟ ᱢᱟᱹᱡᱷᱤ ᱢᱚᱦᱚᱞ ᱱᱚᱝᱠᱟᱱᱟᱜ ᱡᱟᱦᱟᱸ ᱥᱚᱝᱜᱚᱴᱷᱚᱱ ᱢᱮᱱᱟᱜ ᱟᱠᱟᱫᱟ, ᱟᱥᱮ ᱞᱮᱠᱟᱱ ᱥᱮᱬᱟ ᱥᱮᱬᱟ ᱥᱚᱝᱜᱚᱴᱷᱚᱱ ᱡᱟᱦᱟᱸ ᱢᱮᱱᱟᱜ ᱟᱠᱟᱫᱟ, ᱱᱚᱣᱟ ᱠᱚᱨᱮ ᱱᱚᱣᱟ ᱠᱚ ᱤᱫᱤ ᱠᱟᱛᱮ ᱪᱤᱱᱛᱟᱹ ᱵᱷᱟᱵᱽᱱᱟ ᱨᱮᱱᱟᱜ ᱞᱟᱹᱠᱛᱤ ᱢᱮᱱᱟᱜ ᱟᱠᱟᱫᱟ᱾ ᱱᱤᱛᱚᱜᱟᱜ ᱥᱤᱠᱠᱷᱤᱛ ᱡᱩᱜᱽ ᱨᱮ ᱱᱚᱣᱟ ᱨᱮᱱᱟᱜ ᱚᱠᱛᱚ ᱥᱮᱴᱮᱨ ᱟᱠᱟᱱᱟ, ᱡᱟᱦᱟᱸ ᱠᱤ ᱱᱚᱣᱟ ᱠᱚ ᱟᱹᱱᱤᱵᱷᱟᱹᱵᱤ ᱪᱮ ᱥᱚᱢᱟᱡᱽ ᱥᱳᱥᱟᱭᱴᱤ ᱨᱮ ᱱᱚᱝᱠᱟᱱᱟᱜ ᱡᱤᱱᱤᱥ ᱟᱞᱚ ᱦᱩᱭᱩᱜ ᱞᱟᱹᱜᱤᱫ ᱛᱮ ᱩᱱᱠᱩ ᱠᱚᱴᱷᱮᱱ ᱦᱚᱸ ᱱᱮᱦᱚᱨ ᱪᱮ ᱟᱨᱫᱟᱥ ᱛᱟᱦᱮᱱᱟ᱾ ᱢᱟ ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱠᱷᱚᱵᱚᱨ ᱯᱮ ᱟᱸᱡᱚᱢ ᱛᱮ ᱥᱟᱱᱟᱢ ᱠᱚᱜᱮ ᱡᱚᱦᱟᱨ᱾